ᱱᱟᱯᱟᱭ ᱵᱟᱲᱟ ᱜᱮ ᱱᱟᱦᱟᱜ, ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱥᱟᱹᱜᱩᱱ ᱥᱮᱛᱟᱜ ᱡᱚᱦᱟᱨ᱾ ᱱᱚᱜᱼᱚᱭ ᱥᱚᱵᱚᱱ ᱞᱮ ᱵᱮᱨᱮᱫ ᱵᱟᱲᱟᱜ ᱠᱟᱱᱟ᱾ ᱱᱚᱜᱼᱚᱭ ᱢᱚᱥᱟᱨᱤ ᱠᱚ ᱱᱤᱛ ᱦᱚᱸ ᱴᱟᱸᱜᱟᱣ ᱜᱮ ᱢᱮᱱᱟᱜᱼᱟ᱾ ᱦᱳᱭ ᱯᱮ ᱧᱮᱞ ᱫᱟᱲᱮᱭᱟᱜ ᱠᱟᱱᱟ᱾ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱦᱚᱸ ᱢᱚᱡᱽ ᱜᱮ ᱢᱤᱱᱟᱹᱧᱟ᱾ ᱟᱞᱮ ᱫᱤᱥᱚᱢ ᱫᱚᱭ ᱫᱟᱜ ᱮᱫᱟ, ᱨᱤᱢᱤᱞ ᱠᱟᱫᱟ ᱟᱹᱰᱤ ᱪᱮᱦᱨᱟ᱾ ᱛᱚ ᱛᱟᱦᱚᱞᱮ ᱪᱟᱭ ᱧᱩᱭ, ᱵᱤᱥᱠᱩᱴ ᱮ ᱡᱚᱢ ᱮᱫᱟ᱾ ᱱᱚᱜᱼᱚᱭ ᱩᱰᱩᱠᱚᱜ ᱞᱟᱹᱜᱤᱫ ᱞᱤᱧ, ᱵᱟᱨᱦᱮ ᱛᱮᱞᱤᱧ ᱩᱰᱩᱠᱚᱜ ᱞᱟᱹᱜᱤᱫ᱾ ᱟᱞᱮ ᱫᱤᱥᱚᱢ ᱦᱚᱸ ᱫᱟᱜ ᱫᱟᱭ, ᱨᱤᱢᱤᱞ ᱠᱟᱫᱟᱭ᱾ ᱦᱳᱭ, ᱪᱟᱞᱟᱜ ᱫᱚᱠᱟᱱ ᱛᱮ᱾ ᱥᱮᱛᱟᱜ ᱥᱮᱛᱟᱜ, ᱥᱮᱛᱟᱜ ᱥᱮᱛᱟᱜ ᱨᱮ ᱫᱚᱠᱟᱱ ᱛᱮᱞᱮ ᱪᱟᱞᱟᱜᱼᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱟᱨ ᱡᱟᱦᱟᱸᱭ ᱱᱟᱣᱟ ᱜᱮᱯᱮ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱚᱱᱠᱟᱜᱮ ᱱᱟᱣᱟ ᱱᱟᱣᱟ ᱵᱞᱚᱜ ᱵᱷᱤᱰᱤᱭᱳ ᱧᱮᱞ ᱵᱟᱲᱟᱭ ᱞᱟᱹᱜᱤᱫ, ᱧᱮᱞ ᱞᱟᱹᱜᱤᱫ᱾ ᱦᱮᱸ, ᱦᱟᱸᱰᱮ ᱯᱷᱤᱨᱩᱜ ᱠᱟᱱ ᱛᱟᱞᱮᱭᱟ ᱨᱮᱭᱟᱲ ᱫᱤᱱ᱾ ᱦᱟᱸᱰᱮ ᱯᱷᱤᱨᱩᱜ ᱠᱟᱱᱟ᱾ ᱟᱴᱮᱫ ᱱᱤᱛᱚᱝ ᱱᱟᱱᱟ ᱞᱤᱧ ᱩᱰᱩᱝᱟ᱾ ᱱᱩᱭ ᱜᱮᱛᱟᱭ ᱜᱤᱛᱤᱡᱚᱜᱼᱟᱭ᱾ ᱫᱮᱞᱟ ᱛᱟᱦᱚᱞᱮ ᱩᱰᱩᱝ ᱠᱟᱜ ᱞᱮᱜᱮᱧ᱾ ᱵᱚᱦᱚᱜ ᱠᱚ ᱵᱚᱵᱟᱜ ᱛᱤᱧ ᱠᱟᱱᱟ᱾ ᱫᱮᱞᱟ, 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 ᱫᱮᱞᱟ᱾ ᱛᱟᱯᱚᱨᱮ ᱦᱟᱸᱰᱮ ᱛᱟᱭ ᱛᱟᱲᱟᱢ, ᱚᱱᱟ ᱯᱟᱠᱚᱢ ᱤᱧ ᱩᱰᱩᱝ ᱞᱮᱜᱮ, ᱱᱚᱣᱟ ᱴᱟᱜ ᱴᱟᱜ ᱤᱧ ᱩᱰᱩᱝᱟ, ᱱᱚᱣᱟ ᱴᱟᱜ ᱴᱟᱜ ᱤᱧ ᱩᱰᱩᱝ ᱞᱮᱜᱮ᱾ ᱱᱚᱸᱰᱮ ᱟᱡ ᱜᱚ᱾ ᱥᱟᱹᱜᱩᱱ ᱥᱮᱛᱟᱜ ᱡᱚᱦᱟᱨ ᱛᱮ᱾ ᱪᱮᱫ ᱪᱤᱠᱟᱹᱭᱮᱫᱟᱭ? ᱪᱟ ᱦᱚᱸ ᱵᱟᱭ ᱞᱚᱞᱚᱭᱮᱫᱟ, ᱤᱱᱠᱟ ᱛᱮᱜᱮ ᱫᱩᱲᱩᱵ ᱵᱟᱲᱟ ᱟᱠᱟᱱᱟᱭ᱾ ᱪᱟ ᱦᱚᱸ ᱵᱟᱭ ᱞᱚᱞᱚ ᱟᱞᱮ ᱠᱟᱱᱟᱭ, ᱪᱮᱫ ᱦᱚᱸ ᱵᱟᱝ᱾ 7 ᱵᱟᱡᱮ ᱵᱮᱨᱮᱫ ᱠᱟᱱᱟᱭ᱾ 7 ᱵᱟᱡᱮ, 7 ᱵᱟᱡᱮ ᱵᱮᱨᱮᱫ ᱠᱟᱱᱟᱭ᱾ ᱵᱮᱨᱮᱫ ᱠᱟᱛᱮ ᱴᱟᱺᱰᱤ ᱛᱮ ᱪᱟᱞᱟᱣ ᱮᱱᱟ᱾ ᱴᱟᱺᱰᱤ ᱛᱮ ᱪᱟᱞᱟᱣ ᱠᱟᱛᱮ ᱱᱚᱜᱼᱚᱭ ᱛᱷᱟᱹᱨᱤ ᱵᱟᱹᱴᱤ ᱜᱟᱥᱟᱣ ᱠᱮᱫᱟ᱾ ᱜᱟᱥᱟᱣ ᱠᱟᱛᱮ ᱚᱸᱰᱮ ᱜᱤᱫᱽᱨᱟᱹᱭ ᱦᱚᱵᱚᱨ ᱠᱮᱫᱮᱭᱟ᱾ ᱟᱨ ᱚᱸᱰᱮ ᱯᱟᱝᱠᱷᱟ ᱪᱟᱞᱟᱜ ᱠᱟᱱᱟ, ᱨᱮᱭᱟᱲ ᱫᱤᱱ ᱦᱚᱸ ᱯᱟᱝᱠᱷᱟ ᱞᱟᱜᱟᱣ ᱟᱞᱮ ᱠᱟᱱᱟ᱾ ᱟᱨ ᱫᱚᱠᱟᱱ ᱠᱷᱚᱱᱟᱜ ᱪᱮᱫ ᱤᱧ ᱟᱹᱜᱩᱭᱮᱫᱟ, ᱧᱮᱞ ᱫᱟᱹᱧ, ᱧᱮᱞᱚᱜ ᱠᱟᱱᱟ᱾ ᱱᱚᱜᱼᱚᱭ ᱯᱚᱭᱥᱟ ᱠᱚ ᱮᱢ ᱠᱟᱣᱫᱤᱧᱟ᱾ ᱵᱟᱹᱵᱩ ᱥᱮᱛᱟᱜ ᱞᱟᱹᱜᱤᱫ ᱚᱱᱟ ᱡᱚᱢ ᱞᱟᱹᱜᱤᱫ ᱯᱮ ᱯᱮ ᱠᱟᱱᱟᱭ, ᱯᱮ ᱯᱮ ᱠᱟᱱᱟᱭ᱾ ᱫᱮᱞᱟ ᱛᱟᱦᱚᱞᱮ ᱵᱷᱤᱰᱤᱭᱳ ᱨᱮ ᱠᱚᱱᱴᱤᱱᱤᱭᱩ ᱧᱮᱞ ᱛᱟᱵᱚᱱ ᱯᱮ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱫᱮᱞᱟ ᱛᱟᱦᱚᱞᱮ ᱪᱟᱞᱟᱣ ᱞᱮᱱ ᱜᱮ, ᱚᱱᱟ ᱯᱟᱨᱠᱚᱢ ᱤᱧ ᱩᱰᱩᱠ ᱠᱟᱜ ᱞᱮᱜᱮ᱾ ᱦᱳᱭ᱾ ᱛᱚ ᱵᱟᱨᱦᱮ ᱥᱮᱫ ᱤᱧ ᱩᱰᱩᱠᱚᱜᱼᱟ᱾ ᱚᱸᱰᱮ ᱤᱧ ᱩᱰᱩᱠᱚᱜᱼᱟ ᱦᱟᱸᱰᱮ, ᱚᱱᱛᱮ ᱨᱮ᱾ ᱟᱨ ᱛᱟᱦᱚᱞᱮ ᱚᱱᱟ ᱜᱟᱫᱽᱞᱮ ᱠᱚᱧ ᱥᱟᱢᱴᱟᱣ ᱠᱟᱜ ᱞᱮᱜᱮ᱾ ᱜᱟᱫᱽᱞᱮ ᱠᱚᱧ ᱥᱟᱢᱴᱟᱣ ᱠᱟᱜ ᱞᱮᱜᱮ᱾ ᱟᱨ ᱱᱚᱝᱠᱟ ᱥᱟᱢᱴᱟᱣ ᱠᱤᱫᱟᱹᱧ, ᱥᱟᱢᱴᱟᱣ ᱠᱤᱫᱟᱹᱧ, ᱥᱟᱢᱴᱟᱣ ᱠᱤᱫᱟᱹᱧ᱾ ᱱᱚᱜᱼᱚᱭ ᱱᱚᱝᱠᱟ ᱠᱚ ᱥᱟᱢᱴᱟᱣ ᱦᱚᱪᱚᱭᱮᱫᱤᱧ ᱠᱟᱱᱟ ᱥᱮᱛᱟᱜ ᱥᱮᱛᱟᱜ ᱨᱮ᱾ ᱱᱚᱜᱼᱚᱭ ᱥᱟᱢᱴᱟᱣ ᱦᱚᱪᱚᱭᱮᱫᱤᱧ ᱠᱟᱱᱟ ᱠᱚ, ᱱᱚᱜᱼᱚᱭ ᱠᱚ ᱩᱰᱩᱝ ᱦᱚᱪᱚᱭᱮᱫᱤᱧ ᱠᱟᱱᱟ ᱯᱟᱨᱠᱚᱢ ᱠᱚ᱾ ᱱᱚᱜᱼᱚᱭ, ᱟᱨ ᱦᱟᱹᱱᱤ ᱫᱚᱭ ᱫᱩᱲᱩᱵ ᱠᱟᱱᱟ, ᱦᱟᱹᱱᱤ ᱦᱟᱸᱰᱮ᱾ ᱚᱱᱟ ᱛᱮᱦᱮᱧ ᱧᱮᱞ ᱦᱚᱪᱚ ᱯᱮᱭᱟ ᱪᱮᱫ ᱠᱚ ᱠᱟᱹᱢᱤᱭᱮᱫᱟ, ᱵᱟᱭ ᱠᱟᱹᱢᱤᱭᱮᱫᱟ, ᱚᱱᱟ ᱡᱚᱛᱚ ᱰᱤᱴᱮᱞᱥ ᱤᱧ ᱧᱮᱞ ᱦᱚᱪᱚ ᱯᱮᱭᱟ ᱦᱟᱸᱜ᱾ ᱛᱤᱱᱟᱹᱜ ᱵᱟᱡᱮ ᱵᱮᱨᱮᱫᱚᱜ ᱠᱟᱱᱟ? ᱛᱮᱦᱮᱧ 7:30 ᱵᱟᱡᱮ ᱵᱮᱨᱮᱫ ᱠᱟᱱᱟᱭ᱾ 7 ᱵᱟᱡᱮ ᱵᱮᱨᱮᱫ ᱠᱟᱱᱟᱭ᱾ 7 ᱵᱟᱡᱮ ᱵᱮᱨᱮᱫ ᱠᱟᱛᱮ ᱦᱟᱱᱮ ᱠᱮᱵᱚᱞ ᱛᱷᱟᱹᱨᱤ ᱵᱟᱹᱴᱤ ᱜᱟᱥᱟᱣ ᱠᱮᱫᱟᱭ, ᱨᱟᱪᱟ ᱦᱚᱸ ᱵᱟᱭ ᱡᱚᱜ ᱞᱮᱫᱟᱭ᱾ ᱨᱟᱪᱟ ᱦᱚᱸ ᱦᱚᱧᱦᱟᱨ ᱛᱮᱫ ᱮ ᱡᱚᱜ ᱠᱮᱫᱟᱭ, ᱨᱟᱪᱟ ᱫᱚ᱾ ᱟᱨ ᱩᱱᱤ ᱫᱚ ᱠᱷᱟᱹᱞᱤ ᱮᱭ 8 ᱵᱟᱡᱮ, 9 ᱵᱟᱡᱮ ᱵᱮᱨᱮᱫᱚᱜᱼᱟᱭ ᱦᱟᱹᱱᱤ ᱜᱤᱫᱽᱨᱟᱹ ᱱᱤᱭᱟᱹ ᱴᱷᱟᱹᱱᱩᱝ ᱴᱷᱟᱹᱴᱩᱝ ᱜᱤᱫᱽᱨᱟᱹ ᱜᱮ ᱵᱟᱭ ᱵᱮᱨᱮᱫ ᱠᱟᱱᱟ᱾ ᱦᱮᱸ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱟᱨ ᱱᱚᱜᱼᱚᱭ ᱱᱚᱣᱟ ᱦᱚᱸ ᱩᱰᱩᱠ ᱦᱚᱪᱚᱭᱮᱫᱤᱧ ᱠᱟᱱᱟ᱾ ᱜᱤᱫᱽᱨᱟᱹ ᱦᱟᱸᱰᱮ ᱜᱤᱛᱤᱡ ᱠᱟᱛᱮ ᱵᱟᱭ ᱩᱰᱩᱝ ᱫᱟᱲᱮᱣᱟᱭᱟ ᱪᱟᱹᱣᱠᱤ ᱨᱮ᱾ ᱪᱟᱹᱣᱠᱤ ᱨᱮ ᱜᱤᱛᱤᱡ ᱠᱟᱛᱮ ᱵᱟᱭ ᱩᱰᱩᱝ ᱫᱟᱲᱮᱣᱟᱭᱟ᱾ ᱦᱚᱵᱚᱨ ᱠᱟᱭᱟᱭ᱾ ᱟᱨ ᱢᱮᱱᱫᱟᱭ, "ᱢᱟ ᱩᱰᱩᱝ ᱢᱮ, ᱢᱟ ᱪᱤᱠᱟᱹᱭ ᱢᱮ᱾" ᱚᱱᱮ ᱚᱱᱠᱟᱱᱤᱡ ᱠᱟᱱᱟᱭ᱾ ᱟᱨ ᱫᱤᱱᱟᱹᱢ ᱦᱤᱞᱳᱜ ᱦᱚᱧᱦᱟᱨ ᱛᱮ ᱚᱡᱚᱜ ᱦᱚᱪᱚᱭᱮ ᱠᱟᱱᱟ ᱨᱟᱪᱟ ᱠᱚ ᱜᱚᱴᱟ ᱴᱟᱺᱰᱤ᱾ ᱧᱮᱞ ᱦᱚᱪᱚ ᱯᱮᱭᱟ ᱚᱱᱟ ᱵᱷᱤᱰᱤᱭᱳ ᱦᱚᱸ᱾ ᱛᱟᱦᱚᱞᱮ ᱛᱟᱺᱜᱤ ᱨᱮ ᱛᱟᱦᱮᱱ ᱛᱟᱵᱚᱱ ᱯᱮ᱾ ᱪᱟᱞᱟᱜ ᱵᱚᱱ ᱛᱟᱦᱚᱞᱮ, ᱩᱰᱩᱝ ᱠᱟᱜ ᱞᱮᱜᱮ᱾ ᱦᱚᱸ, ᱚᱸᱰᱮᱧ ᱩᱰᱩᱠ ᱠᱮᱫᱟ ᱯᱟᱨᱠᱚᱢ᱾ ᱦᱟᱹᱱᱤ ᱫᱚ ᱦᱟᱹᱱᱤ᱾ ᱚᱸᱰᱮ ᱯᱟᱨᱠᱚᱢᱤᱧ ᱩᱰᱩᱠ ᱠᱮᱫᱟ᱾ ᱧᱮᱞ ᱠᱮᱫᱟ ᱯᱮ, ᱚᱸᱰᱮᱧ ᱩᱰᱩᱠ ᱠᱮᱫᱟ᱾ ᱱᱤᱛᱚᱜ ᱱᱚᱸᱰᱮ ᱜᱤᱛᱤᱡ ᱜᱮᱭᱟᱭ᱾ ᱦᱮᱸ, ᱟᱭᱟᱜ ᱠᱟᱹᱢᱤ ᱫᱚ ᱠᱷᱚᱛᱚᱢ᱾ ᱦᱮᱸ, ᱛᱤᱱᱟᱹᱜ ᱵᱟᱡᱟᱜ ᱠᱟᱱᱟ? ᱛᱷᱟᱹᱨᱤ ᱵᱟᱹᱴᱤ ᱜᱟᱥᱟᱣ ᱠᱮᱫᱟᱭ ᱟᱨ ᱚᱱᱮ ᱤᱱᱟᱹ ᱞᱟᱹᱴᱩ ᱨᱟᱪᱟ ᱦᱚᱧᱦᱟᱨ ᱛᱮ ᱚᱡᱚᱜ ᱠᱮᱫᱟ ᱜᱚᱴᱟ ᱠᱩᱰᱟᱹᱢ ᱦᱟᱱᱮ ᱠᱟᱛᱮ᱾ ᱩᱱᱤ ᱠᱷᱟᱹᱞᱤ ᱢᱤᱫ ᱴᱟᱭᱤᱢ ᱚᱱᱠᱟᱭ ᱡᱚᱜ ᱠᱷᱟᱡ ᱡᱚᱜ ᱠᱮᱫᱟ, ᱵᱟᱝᱠᱷᱟᱱ ᱵᱟᱝ᱾ ᱧᱮᱞ ᱢᱟᱭ ᱧᱮᱞᱚᱜ ᱠᱟᱱ ᱦᱟᱹᱛᱤ ᱞᱮᱠᱟ, ᱩᱱᱤ ᱠᱟᱹᱢᱤ ᱢᱮᱛᱟᱭ ᱠᱷᱟᱹᱛᱤ ᱞᱮᱠᱟ᱾ ᱦᱚᱲ ᱢᱟ ᱦᱟᱹᱛᱤ ᱞᱮᱠᱟ, ᱠᱟᱹᱢᱤ ᱢᱮᱛᱟᱭ ᱦᱟᱹᱛᱤ ᱞᱮᱠᱟ᱾ ᱵᱟ, ᱠᱩᱰᱟᱹᱢ ᱥᱮᱫ ᱡᱚᱜ ᱠᱟᱫᱟ᱾ ᱠᱩᱰᱟᱹᱢ ᱥᱮᱫ᱾ ᱟᱪᱪᱷᱟ, ᱧᱮᱞ ᱦᱚᱪᱚ ᱯᱮᱭᱟ᱾ ᱟᱪᱪᱷᱟ, ᱩᱱᱤ ᱞᱟᱹᱭ ᱠᱮᱫᱟ ᱥᱮ ᱠᱩᱰᱟᱹᱢ ᱥᱮᱫ᱾ ᱢᱤᱫ ᱨᱚᱠᱚᱢᱮ ᱡᱚᱜ ᱠᱟᱱᱟ᱾ ᱧᱮᱞ ᱦᱚᱪᱚ ᱵᱚᱱᱟᱹᱧ᱾ ᱟᱪᱪᱷᱟ, ᱫᱤᱱ ᱨᱮ ᱯᱮ ᱫᱷᱟᱣ ᱫᱚ ᱡᱚᱜ ᱫᱚᱨᱠᱟᱨ᱾ ᱪᱮᱫᱟᱜ ᱵᱟᱝ? ᱚᱲᱟᱜ ᱨᱮᱱ ᱞᱚᱠᱠᱷᱤ ᱠᱟᱱᱟᱭ᱾ ᱮᱱᱤ ᱴᱟᱭᱤᱢ ᱡᱤᱨᱟᱹᱜ ᱠᱟᱱᱟ᱾ ᱛᱤᱠᱤᱱ ᱢᱤᱫ ᱫᱷᱟᱣ ᱡᱚᱜ ᱢᱮ, ᱟᱹᱭᱩᱵ ᱢᱤᱫ ᱫᱷᱟᱣ, ᱥᱮᱛᱟᱜ ᱯᱮ ᱫᱷᱟᱣ᱾ ᱱᱩᱠᱩ ᱡᱚᱛᱚ ᱦᱚᱲ ᱨᱟᱪᱟ ᱠᱚ ᱡᱚᱜᱟ, ᱱᱟᱥᱮᱱᱟᱜ ᱥᱟᱠᱟᱢ ᱧᱩᱨᱩᱜᱼᱟ, ᱡᱚᱜ ᱠᱚ ᱫᱷᱩᱨᱟᱹᱜᱼᱟ᱾ ᱠᱟᱹᱢᱤ ᱫᱷᱟᱱᱫᱟ ᱵᱟᱹᱱᱩᱜ ᱛᱟᱢᱟ, ᱪᱮᱫ ᱮᱢ ᱪᱤᱠᱟᱹᱭᱟ? ᱤᱱᱟᱹ ᱦᱚᱸ ᱡᱩᱫᱤ ᱚᱲᱟᱜ ᱫᱩᱣᱟᱹᱨ ᱵᱟᱝ ᱥᱟᱯᱷᱟ ᱵᱟᱢ ᱫᱚᱦᱚᱭ ᱠᱷᱟᱱ, ᱪᱮᱫ ᱮᱢ ᱪᱤᱠᱟᱹᱭᱟ? ᱢᱟᱥᱮ ᱞᱟᱹᱭ ᱯᱮ ᱠᱚᱢᱮᱱᱴ ᱨᱮ᱾ ᱟᱫᱚ ᱟᱢ ᱦᱚᱸ ᱪᱮᱫ ᱮᱢ ᱪᱤᱠᱟᱹᱭᱟ? ᱚᱠᱟᱛᱮᱢ ᱪᱟᱞᱟᱜᱼᱟ? ᱫᱟᱠᱟᱭ ᱡᱚᱢ ᱫᱟᱭ᱾ ᱡᱟᱦᱟᱸᱭ ᱜᱮᱯᱮ ᱵᱮᱨᱮᱫ ᱞᱟᱦᱟ ᱥᱮ ᱫᱟᱠᱟᱭ ᱡᱚᱢ ᱫᱟᱭ᱾ ᱥᱟᱯᱷᱟᱭ ᱯᱮ᱾ ᱫᱟᱠᱟᱭ ᱡᱚᱢ ᱫᱟᱭ ᱟᱨ ᱜᱤᱛᱤᱡ ᱠᱚᱜ ᱠᱟᱱᱟᱭ᱾ ᱡᱟᱦᱟᱸᱭ ᱜᱮᱯᱮ ᱵᱮᱨᱮᱫ ᱩᱰᱩᱝᱟ, ᱦᱮᱸ᱾ ᱡᱚᱱᱚᱜ ᱯᱮ᱾ ᱚᱱᱟ ᱪᱷᱟᱲᱟ ᱟᱨ ᱤᱭᱟᱹ ᱫᱚ ᱪᱮᱫ? ᱚᱱᱟ ᱜᱮ᱾ ᱚᱱᱟ ᱫᱚ ᱤᱧᱟᱹᱜ ᱜᱟᱹᱞᱛᱤ? ᱤᱧ ᱚᱱᱟ ᱡᱚᱢ 10 ᱵᱟᱡᱮ ᱞᱟᱹᱭᱫᱟ, ᱟᱢ 10 ᱵᱟᱡᱮ? ᱛᱤᱱᱟᱹᱜ ᱵᱟᱡᱟᱣ ᱠᱟᱱᱟ ᱧᱮᱞ ᱢᱮ᱾ ᱱᱚᱰᱮ ᱛᱤᱱᱟᱹᱜ ᱵᱟᱡᱟᱣ ᱠᱟᱱᱟ? ᱥᱠᱨᱤᱱᱥᱚᱴ ᱤᱧ ᱮᱢᱟᱜ ᱠᱟᱱᱟ ᱦᱟᱸᱜ ᱱᱚᱰᱮ᱾ ᱮᱢᱟᱜ ᱢᱮ᱾ 7:30 ᱵᱟᱡᱟᱣ᱾ ᱦᱮᱸ, 7ᱴᱟ ᱵᱟᱡᱟᱣ ᱠᱟᱱᱟ᱾ 5ᱴᱟ ᱨᱮ ᱵᱮᱨᱮᱫ ᱠᱟᱱᱟ, 7:30᱾ 7:30 ᱵᱮᱨᱮᱫ ᱠᱟᱱᱟ᱾ ᱟᱪᱪᱷᱟ, ᱧᱮᱞ ᱦᱚᱪᱚ ᱯᱮᱭᱟ ᱱᱮᱠᱥᱴ ᱵᱷᱤᱰᱤᱭᱳ᱾ ᱫᱷᱤᱱᱟᱹᱱ ᱜᱮ ᱯᱟᱛᱟ ᱪᱟᱞᱟᱜᱼᱟ᱾ ᱩᱱᱟᱹᱜ ᱡᱳᱨ ᱜᱟᱛᱮ ᱠᱚ, ᱠᱚᱢᱮᱱᱴ ᱨᱮ ᱞᱟᱹᱭ ᱛᱟᱵᱚᱱ ᱯᱮ, ᱫᱷᱤᱱᱟᱹᱱ ᱜᱮ ᱯᱟᱛᱟ ᱪᱟᱞᱟᱜ ᱜᱮᱭᱟ, ᱨᱟᱪᱟ ᱠᱚ ᱡᱚᱜᱟ, ᱪᱮᱫ ᱯᱟᱛᱟ ᱪᱟᱞᱟᱜᱼᱟ? ᱤᱱᱟᱹ ᱜᱮ ᱪᱟᱞᱟᱜᱼᱟ᱾ ᱛᱷᱟᱹᱨᱤ ᱵᱟᱹᱴᱤ ᱠᱚ ᱚᱠᱚᱭ ᱠᱚ ᱜᱟᱥᱟᱣ ᱮᱫᱟ, ᱚᱱᱟᱧ ᱧᱮᱞ ᱦᱚᱪᱚ ᱯᱮᱭᱟ᱾ ᱩᱴᱟᱹᱢ ᱧᱮᱞᱟ, ᱟᱵᱤᱱᱟᱜ ᱠᱟᱛᱷᱟ ᱫᱷᱤᱱᱟᱹᱱ ᱤᱧ ᱧᱮᱞ ᱦᱚᱪᱚ ᱯᱮᱭᱟ᱾ ᱯᱷᱟᱞᱛᱩ, ᱟᱪᱪᱷᱟ, ᱵᱟᱹᱧ ᱨᱚᱲᱟ, ᱫᱷᱤᱱᱟᱹᱱ᱾ ᱩᱱᱤ ᱢᱮᱱᱫᱟ ᱯᱷᱟᱞᱛᱩ᱾ ᱟᱢᱮᱢ ᱜᱟᱥᱟᱣ ᱫᱟ ᱛᱷᱟᱹᱨᱤ? ᱩᱱᱤ ᱢᱮᱱᱫᱟ ᱯᱷᱟᱞᱛᱩ᱾ ᱮᱴᱟᱜ ᱮᱴᱟᱜ ᱮᱢ ᱵᱟᱥᱚᱱ ᱫᱟ᱾ ᱟᱪᱪᱷᱟ, ᱫᱷᱤᱱᱟᱹᱱ ᱵᱚᱱ ᱧᱮᱞᱟ ᱛᱟᱦᱞᱮ ᱵᱷᱤᱰᱤᱭᱳ᱾ ᱡᱷᱟᱜᱽᱲᱟ ᱥᱮᱸᱫᱽᱨᱟ᱾ ᱫᱷᱤᱱᱟᱹᱱ ᱵᱚᱱ ᱧᱮᱞᱟ ᱵᱷᱤᱰᱤᱭᱳ᱾ ᱟᱪᱪᱷᱟ, ᱵᱷᱤᱰᱤᱭᱳ ᱨᱮᱜᱮ ᱯᱟᱛᱟ ᱪᱟᱞᱟᱜᱼᱟ᱾ ᱢᱟ ᱛᱟᱦᱞᱮ᱾ ᱡᱷᱟᱜᱽᱲᱟᱜ ᱥᱟᱱᱟᱭᱮᱫᱤᱧᱟ ᱤᱧ ᱥᱚᱸᱜᱮ, ᱵᱟᱹᱧ ᱡᱷᱟᱜᱽᱲᱟ ᱠᱟᱱᱟ ᱥᱮ, ᱡᱷᱟᱜᱽᱲᱟᱜ ᱥᱟᱱᱟᱭᱮᱫᱤᱧᱟ, ᱚᱱᱟᱛᱮ ᱮᱴᱟᱜ ᱮᱴᱟᱜ ᱵᱷᱤᱰᱤᱭᱳ ᱵᱮᱱᱟᱣ ᱞᱟᱹᱜᱤᱫ᱾ ᱟᱪᱪᱷᱟ, ᱵᱷᱤᱰᱤᱭᱳ ᱨᱮᱜᱮ ᱵᱮᱱᱟᱣ, ᱧᱮᱞ ᱟᱵᱚᱱ ᱥᱮ ᱥᱟᱹᱨᱤ ᱠᱟᱱᱟ ᱥᱮ ᱱᱟᱥᱮ ᱠᱟᱱᱟ᱾ ᱥᱟᱹᱨᱤ ᱠᱟᱱᱟ ᱥᱮ ᱱᱟᱥᱮ ᱠᱟᱱᱟ, ᱚᱸᱰᱮ ᱜᱮᱯᱮ ᱧᱮᱞᱟ ᱥᱮ᱾ ᱦᱟᱹᱠᱤᱠᱚᱛ ᱨᱮ ᱚᱱᱟ ᱤᱭᱟᱹ ᱠᱚ ᱠᱟᱛᱷᱟ ᱠᱟᱱᱟ, ᱚᱱᱟ ᱜᱮᱵᱚᱱ ᱧᱮᱞᱟ ᱦᱟᱸᱜ ᱵᱷᱤᱰᱤᱭᱳ᱾ ᱢᱩᱪᱟᱹᱫ ᱫᱷᱟᱹᱨᱤᱡ ᱵᱚᱱ ᱧᱮᱞᱟ ᱵᱷᱤᱰᱤᱭᱳ ᱨᱮᱜᱮ᱾ ᱵᱷᱤᱰᱤᱭᱳ ᱫᱚ ᱮᱲᱮ ᱵᱟᱭ ᱨᱚᱲᱟ᱾ ᱥᱮ ᱵᱷᱤᱰᱤᱭᱳ ᱫᱚ ᱮᱲᱮ ᱵᱟᱭ ᱨᱚᱲᱟ᱾ ᱚᱠᱟᱴᱟᱜ ᱠᱟᱱᱟ ᱥᱚᱪ, ᱚᱱᱟ ᱜᱮ ᱨᱚᱲᱟ᱾ ᱫᱮᱞᱟ ᱛᱟᱦᱞᱮ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫ ᱛᱟᱵᱚᱱᱟ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱛᱟᱦᱞᱮ ᱥᱟᱱᱟᱢ ᱠᱚ ᱡᱚᱦᱟᱨ᱾